ᱮ ᱦᱤᱞᱤ, ᱤᱭᱟᱹ, ᱢᱮᱱᱟᱢᱟ ᱥᱮ ᱵᱟᱝᱟ? ᱚᱲᱟᱜ ᱨᱮ ᱢᱮᱱᱟᱢ ᱜᱮᱭᱟ? ᱢᱮᱱᱟᱢ ᱜᱮᱭᱟ ᱛᱚ? ᱤᱭᱟᱹ, ᱚᱠᱟ ᱞᱮᱠᱟᱧ ᱵᱩᱡᱷᱟᱹᱣ ᱫᱤ, ᱱᱤᱛ ᱱᱤᱛ ᱛᱮᱜᱮ ᱤᱭᱟᱹ ᱛᱟᱹᱠᱤᱡ ᱪᱟᱞᱟᱜ ᱠᱟᱱᱟ᱾ ᱚᱱᱟ ᱠᱟᱸᱛ ᱠᱚᱨᱮ, ᱦᱮᱸ, ᱡᱟᱦᱟᱸ ᱯᱚᱨᱚᱜᱚᱜ ᱠᱟᱱᱟ, ᱮᱱᱟᱝᱟᱜ ᱜᱮ ᱱᱤᱛ ᱫᱚ ᱵᱷᱤᱡᱟᱹᱣᱤᱧ ᱠᱟᱱ᱾ ᱮᱱᱟᱝ ᱢᱟ ᱵᱮᱥ ᱜᱮ ᱦᱮᱡ ᱮᱱᱟ, ᱩᱱ ᱥᱟᱺᱜᱤᱧ ᱦᱚᱨᱤᱧ ᱦᱮᱡ ᱮᱱᱟ, ᱚᱠᱟ ᱨᱮᱦᱚᱸ ᱵᱟᱹᱧ ᱛᱟᱹᱠᱤᱡ ᱞᱮᱱᱟ, ᱜᱚᱴᱟ ᱚᱱᱟ ᱫᱟᱨᱮ ᱱᱟᱹᱲᱤ ᱡᱚᱛᱚ ᱴᱟᱸᱰᱟ ᱯᱟᱨᱚᱢ ᱠᱟᱛᱮ ᱦᱮᱡ ᱮᱱᱟ᱾ ᱱᱚᱣᱟ ᱥᱚ ᱮᱱᱟᱝᱟᱜ ᱜᱮ, ᱚᱱᱟ ᱥᱚ ᱢᱟᱛᱠᱚᱢ ᱠᱟᱱᱟ ᱥᱮ, ᱚᱱᱟ ᱵᱟᱹᱧ ᱴᱷᱤᱠᱟᱹ ᱞᱮᱜᱼᱟ᱾ ᱚᱱᱟ ᱢᱟᱛᱠᱚᱢ ᱯᱟᱹᱣᱨᱟᱹ ᱠᱟᱹᱴᱤᱡ ᱚᱱᱟ ᱵᱟᱹᱭ ᱵᱟᱹᱭ ᱛᱮ ᱥᱟᱥᱟᱵᱼᱟ ᱥᱮ᱾ ᱦᱟᱯᱮ ᱦᱤᱞᱤ ᱴᱷᱮᱱᱤᱧ ᱪᱟᱞᱟᱜᱼᱟ, ᱚᱸᱰᱮ ᱟᱨ ᱠᱚᱢ ᱧᱚᱜ ᱤᱧ ᱧᱩ ᱛᱚᱨᱟᱭᱟ, ᱟᱫᱚ ᱵᱟᱹᱧ ᱧᱩᱭᱟ ᱛᱮᱦᱮᱧ ᱫᱚ᱾ ᱵᱟᱹᱧ ᱪᱟᱞᱟᱜᱼᱟ᱾ ᱮ ᱦᱤᱞᱤ, ᱦᱤᱞᱤᱭᱟ! ᱮ ᱦᱤᱞᱤ! ᱚᱠᱚᱭ? ᱤᱧ ᱜᱮ ᱪᱟᱹᱢᱴᱩ᱾ ᱟᱢ ᱪᱟᱹᱢᱴᱩ ᱜᱮ ᱚᱠᱟᱛᱮᱢ ᱦᱮᱡ ᱮᱱᱟ ᱟᱨᱦᱚᱸ? ᱭᱟ, ᱟᱢ ᱴᱷᱮᱱ ᱜᱮ ᱦᱮᱡ ᱟᱠᱟᱱ ᱤᱧ᱾ ᱟᱯᱮ ᱥᱮ ᱜᱮᱫ ᱦᱚᱪᱚᱣᱟᱹᱧ ᱢᱮ᱾ ᱪᱟᱠᱷᱱᱟᱧ ᱡᱩᱛᱮᱜᱼᱟ ᱵᱩᱡᱷᱟᱹᱣ, ᱱᱚᱜᱼᱚᱭ ᱛᱤᱱᱟᱹᱜ ᱜᱟᱱ ᱠᱚᱲᱟ ᱛᱟᱨ ᱠᱚ ᱦᱤᱡᱩᱜ ᱠᱟᱱᱟ᱾ ᱦᱮᱸ᱾ ᱞᱟᱹᱭ ᱠᱚ ᱠᱷᱟᱹᱞᱤ ᱯᱟᱹᱨᱣᱟᱹ ᱜᱮᱢ ᱮᱢᱟᱞᱮ ᱠᱟᱱᱟ, ᱪᱟᱠᱷᱱᱟ ᱫᱚ ᱵᱟᱢ ᱮᱢᱟᱞᱮ ᱠᱟᱱᱟ᱾ ᱟᱫᱚ ᱛᱮᱦᱮᱧ ᱠᱷᱚᱡ ᱫᱚ ᱟᱢᱟᱜ ᱵᱷᱟᱹᱴᱤ ᱨᱮᱫᱚ ᱯᱟᱹᱨᱣᱟᱹ ᱜᱮ ᱵᱟᱞᱮ ᱧᱩᱭᱟ᱾ ᱚ, ᱵᱤᱱᱟᱹ ᱪᱟᱠᱷᱱᱟ ᱛᱮᱢ ᱮᱢᱟ ᱠᱚ ᱠᱟᱱᱟ? ᱦᱮᱸ᱾ ᱚ᱾ ᱟᱢ ᱜᱮ ᱢᱟᱥᱮ ᱞᱟᱹᱭ ᱢᱮ, ᱪᱟᱠᱷᱱᱟ ᱫᱚ ᱤᱧ ᱮᱠᱞᱟ ᱦᱚᱲ ᱫᱚ ᱛᱤᱱ ᱨᱤᱧ ᱡᱩᱛᱟ ᱢᱟᱥᱮ? ᱯᱟᱹᱨᱣᱟᱹᱧ ᱮᱢᱟ ᱯᱮᱭᱟ ᱥᱮ ᱪᱟᱠᱷᱱᱟᱧ ᱡᱩᱛᱟ? ᱦᱳᱭ, ᱦᱤᱞᱤ, ᱟᱫᱚ ᱚᱱᱟ ᱠᱷᱟᱹᱛᱤᱨ ᱜᱮ ᱤᱧ ᱫᱚ ᱟᱢᱟᱜ ᱤᱧ ᱠᱩᱥᱤᱭᱟᱜ ᱛᱮ ᱠᱟᱹᱴᱤᱡ ᱱᱚᱰᱮ ᱫᱚᱧ ᱵᱚᱞᱚ ᱛᱚᱨᱟ ᱜᱚᱫᱚᱜ ᱜᱮᱭᱟ᱾ ᱦᱳᱭ, ᱧᱩ ᱢᱟ ᱜᱚᱴᱟ ᱜᱤᱧ ᱧᱩᱭᱟ ᱤᱧ ᱢᱟ᱾ ᱮ ᱪᱟᱹᱢᱴᱩ, ᱦᱮᱸ? ᱥᱟᱹᱨᱤ ᱜᱮ ᱚᱠᱟᱛᱮᱢ ᱪᱟᱞᱟᱣ ᱞᱮᱱᱟ? ᱦᱮᱸ? ᱚᱠᱟᱛᱮᱢ ᱪᱟᱞᱟᱣ ᱞᱮᱱᱟ? ᱦᱟᱱᱮ, ᱤᱭᱟᱹ, ᱨᱤᱱᱴᱤ ᱵᱷᱟᱹᱴᱤ ᱥᱮᱱ ᱤᱧ ᱯᱟᱨᱚᱢ ᱜᱚᱫ ᱞᱮᱱᱟ᱾ ᱚᱠᱚᱭᱟᱜ ᱛᱮ ᱚᱱᱠᱟ ᱫᱚᱢ ᱵᱩᱞ ᱮᱱᱟ ᱛᱮᱦᱮᱧ ᱫᱚ? ᱦᱟᱱᱮ, ᱨᱤᱱᱴᱤ ᱵᱷᱟᱹᱴᱤ᱾ ᱨᱤᱱᱴᱤ ᱵᱷᱟᱹᱴᱤ, ᱢᱟᱥᱮ ᱪᱟᱠᱷᱟᱭ ᱢᱮᱥᱮ, ᱚᱠᱟ ᱞᱮᱠᱟ ᱵᱩᱡᱷᱟᱹᱜ ᱠᱟᱱᱟ? ᱵᱮᱥ ᱜᱮ᱾ ᱵᱮᱥ ᱜᱮ ᱵᱩᱡᱷᱟᱹᱜ ᱠᱟᱱᱟ᱾ ᱦᱳᱭ᱾ ᱟᱨ ᱵᱟᱠᱷᱟᱡ ᱫᱚ ᱱᱚᱣᱟ ᱜᱤᱧ ᱮᱢᱟ ᱠᱚᱣᱟ, ᱟᱫᱚ ᱵᱟᱹᱧ ᱩᱛᱩᱭᱟ᱾ ᱵᱟᱹᱧ ᱩᱛᱩᱭᱟ᱾ ᱟᱢᱟᱜ ᱜᱮ, ᱦᱮᱸ? ᱦᱮᱸ? ᱟᱨᱮ ᱵᱟᱵᱟ᱾ ᱟᱨᱮ ᱵᱟᱵᱟ᱾ ᱪᱮᱫ ᱠᱟᱱᱟ? ᱪᱮᱫ ᱠᱟᱛᱷᱟ ᱞᱟᱹᱭ? ᱪᱮᱫ ᱮᱢ ᱞᱟᱹᱭᱟ? ᱦᱮᱸ, ᱞᱟᱹᱭ᱾ ᱨᱮᱭᱟᱲ ᱜᱮ ᱱᱟ ᱵᱩᱡᱷᱟᱹᱜ ᱠᱟᱱ ᱫᱚ᱾ ᱦᱟᱭ ᱨᱮ, ᱨᱮᱭᱟᱲ ᱜᱮ ᱱᱟ ᱵᱩᱡᱷᱟᱹᱜ ᱠᱟᱱ ᱫᱚ᱾ ᱮ ᱪᱟᱹᱢᱴᱩ᱾ ᱟᱹᱰᱤ ᱨᱮᱭᱟᱲ ᱜᱮᱢ ᱥᱮᱨᱮᱧ ᱟᱬᱜᱚ ᱟᱹᱫᱤᱧ ᱫᱚ ᱢᱟᱥᱮ᱾ ᱱᱮ, ᱱᱚᱣᱟ ᱟᱨ ᱢᱤᱫᱴᱮᱱ ᱡᱚᱢ ᱜᱚᱫ ᱠᱟᱜ ᱢᱮ᱾ ᱟᱹᱰᱤ ᱨᱮᱭᱟᱲ ᱜᱮᱢ ᱥᱮᱨᱮᱧ ᱟᱬᱜᱚ ᱟᱹᱫᱤᱧᱟ᱾ ᱪᱟᱠᱷᱱᱟ ᱫᱚ ᱱᱟ ᱥᱤᱵᱤᱞ ᱠᱟᱱ ᱫᱚ, ᱪᱟᱠᱷᱱᱟ ᱫᱚ ᱱᱟ ᱥᱤᱵᱤᱞ ᱠᱟᱱ᱾ ᱠᱟᱱᱟ᱾ ᱮ ᱴᱚᱱᱴᱚ᱾ ᱦᱮᱸ᱾ ᱢᱟᱥᱮ ᱧᱮᱞ ᱢᱮ᱾ ᱤᱧ ᱡᱟᱦᱟᱸ ᱛᱤᱥ ᱜᱮ ᱦᱮᱡ ᱟᱠᱟᱱᱟ, ᱦᱮᱸ᱾ ᱧᱩᱧ ᱮᱢ ᱠᱟᱣᱟᱫ ᱢᱮᱭᱟ᱾ ᱟᱨ ᱡᱚᱢᱟᱜ ᱦᱚᱸᱧ ᱮᱢ ᱠᱟᱣᱟᱫ ᱢᱮᱭᱟ᱾ ᱡᱚᱛᱚᱣᱟᱜ ᱜᱮ ᱮᱢᱟᱹᱧ ᱤᱧ ᱢᱟ᱾ ᱟᱨ ᱯᱚᱭᱥᱟᱢ ᱵᱟᱹᱠᱤ ᱞᱤᱫᱤᱧᱟ, ᱚᱱᱟ ᱦᱚᱸ ᱵᱟᱹᱧ ᱠᱚᱭ ᱠᱟᱜ ᱢᱮᱭᱟ᱾ ᱠᱷᱟᱹᱞᱤ ᱟᱨ ᱢᱤᱫᱴᱮᱱ ᱛᱮᱫ ᱜᱮ ᱵᱟᱢ ᱠᱩᱲᱟᱹᱧ ᱠᱟᱱᱟ, ᱵᱟᱠᱷᱟᱱ ᱡᱚᱛᱚᱣᱟᱜ ᱜᱮ ᱮᱢᱟᱹᱧ᱾ ᱮ ᱪᱟᱢᱴᱩ, ᱮ ᱪᱟᱢᱴᱩ, ᱪᱮᱫ ᱟᱨ ᱢᱤᱫᱴᱮᱱ ᱵᱟᱹᱧ ᱠᱩᱲᱟᱹ ᱠᱟᱜ ᱢᱮᱭᱟ? ᱚᱱᱠᱟ ᱟᱞᱚᱢ ᱨᱚᱲ ᱯᱟᱨᱚᱢ ᱢᱮ᱾ ᱪᱮᱫ ᱵᱟᱹᱧ ᱠᱩᱲᱟᱹ ᱠᱟᱜ ᱢᱮᱭᱟ? ᱱᱤᱛ ᱜᱮ ᱞᱟᱹᱭᱟᱹᱧ ᱢᱮ, ᱱᱤᱛ ᱜᱤᱧ ᱮᱢᱟᱢᱟ᱾ ᱮ, ᱞᱟᱹᱭᱟᱢ ᱠᱟᱱ ᱫᱚ᱾ ᱪᱮᱫ ᱵᱟᱹᱧ ᱠᱩᱲᱟᱹᱣ ᱠᱟᱜ ᱢᱮᱭᱟ? ᱨᱤᱞᱟᱹ ᱢᱟᱞᱟ ᱯᱟᱹᱣᱨᱟᱹ ᱫᱚ ᱚᱠᱚᱭᱟ? ᱮ ᱦᱤᱞᱤ ᱟᱢᱟᱜ᱾ ᱤᱧ ᱱᱚᱜᱼᱚᱭ, ᱤᱧ ᱱᱚᱜᱼᱚᱭ, ᱤᱧ ᱱᱚᱜᱼᱚᱭ, ᱦᱟᱹᱱᱤ, ᱦᱟᱹᱱᱤ, ᱤᱧ ᱱᱚᱜᱼᱚᱭ, ᱪᱷᱤ, ᱪᱷᱤ, ᱤᱧ ᱱᱚᱜᱼᱚᱭ, ᱚᱱᱟ ᱞᱟᱡᱟᱣ ᱥᱚᱨᱚᱢ ᱠᱚᱫᱚ ᱵᱩᱡᱷᱟᱹᱣ ᱥᱮ ᱵᱟᱝ? ᱟᱫᱚ ᱱᱤᱛ ᱜᱮ ᱮ ᱢᱟᱹᱭ, ᱟᱢ ᱫᱚ ᱚᱠᱟᱛᱮ, ᱚᱠᱟᱛᱮ ᱱᱚᱰᱮ ᱫᱚ ᱵᱟᱢ ᱦᱤᱡᱩᱜ ᱠᱟᱱᱟ? ᱮᱱᱟ ᱚᱠᱟᱛᱮ ᱫᱚᱨᱠᱟᱨ ᱫᱚ ᱵᱟᱝ ᱦᱤᱡᱩᱜᱼᱟ ᱵᱟᱝ, ᱦᱮᱸ? ᱟᱞᱮ ᱚᱲᱟᱜ ᱮᱢ ᱪᱟᱞᱟᱜ ᱠᱟᱱᱟ, ᱪᱮᱫ ᱠᱷᱟᱹᱛᱤᱨ ᱮᱢ ᱪᱟᱞᱟᱜ ᱠᱟᱱᱟ, ᱦᱮᱸ? ᱟᱨ ᱱᱤᱛ ᱜᱮ ᱦᱤᱡᱩᱜ ᱨᱮᱱᱟᱜ ᱛᱟᱦᱮᱸ ᱠᱟᱱ ᱛᱟᱢᱟ᱾ ᱚ ᱦᱚᱸ, ᱱᱚᱰᱮ ᱪᱟᱹᱞᱩ ᱟᱠᱟᱱ ᱛᱟᱵᱤᱱ ᱫᱚ, ᱚᱱᱟ ᱠᱷᱟᱹᱛᱤᱨ ᱛᱮ ᱵᱟᱢ ᱢᱟᱱᱟ ᱜᱚᱫᱤᱧ ᱠᱟᱱ ᱵᱟ, ᱦᱮᱸ? ᱮ ᱢᱟᱹᱭ᱾ ᱮᱱᱟ ᱪᱮᱫ ᱪᱟᱹᱞᱩ ᱟᱠᱟᱱᱟ? ᱮ ᱞᱤ, 5 ᱴᱟᱠᱟ, 5 ᱴᱟᱠᱟ᱾ ᱦᱮᱸ, ᱤᱧ ᱥᱮᱱ ᱫᱚ ᱟᱞᱚᱢ ᱦᱤᱡᱩᱜᱼᱟ, ᱢᱮᱛᱟᱢ ᱠᱟᱹᱱᱟᱹᱧ᱾ 5 ᱴᱟᱠᱟ᱾ ᱟᱨᱮ, ᱤᱧ ᱱᱟ, ᱤᱧ ᱫᱚ, ᱤᱧ ᱞᱟᱡᱟᱜ ᱢᱮ ᱱᱟ, ᱞᱟᱡᱟᱜ ᱢᱮ᱾ ᱤᱧ ᱫᱩᱲᱩᱵ ᱨᱮᱜᱮ ᱵᱤᱱ ᱪᱷᱤᱰᱟᱹᱣ ᱠᱮᱜᱼᱟ᱾ ᱤᱧ ᱟᱹᱵᱤᱱ ᱫᱚ ᱚᱱᱠᱟ, ᱪᱷᱤ, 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 ᱪᱷᱤ᱾ ᱤᱧ ᱴᱚᱞᱟ ᱯᱟᱲᱟ ᱨᱮᱠᱚ ᱧᱮᱞ ᱞᱮᱢ ᱠᱷᱟᱱ ᱢᱟᱥᱮ ᱪᱮᱫ ᱠᱚ ᱢᱚᱱᱮ ᱢᱮᱭᱟ, ᱦᱮᱸ? ᱤᱧ ᱱᱟ ᱞᱟᱡᱟᱜ ᱢᱮ ᱱᱟ, ᱞᱟᱡᱟᱜ ᱢᱮ᱾ ᱪᱷᱤ᱾ ᱞᱟᱡᱟᱣ ᱥᱚᱨᱚᱢ ᱵᱟᱢ ᱵᱩᱡᱷᱟᱹᱣ ᱞᱮᱫ ᱫᱚ ᱱᱟ ᱡᱷᱚᱛᱚ᱾ ᱮ ᱢᱟᱹᱭ, ᱱᱚᱣᱟ ᱫᱚ ᱟᱹᱰᱤ ᱵᱟᱹᱲᱛᱤ ᱦᱚᱧᱦᱟᱨ ᱱᱚᱣᱟ ᱠᱟᱛᱷᱟ ᱵᱟᱲᱟᱭ ᱞᱮᱠᱷᱟᱱ ᱪᱮᱫ ᱱᱟᱭ ᱮ ᱦᱤᱞᱤ, ᱟᱹᱣᱨᱤ ᱞᱤᱧ ᱪᱷᱤᱰᱟᱹᱣ, ᱟᱹᱣᱨᱤ ᱚᱰᱚᱠᱤᱧ ᱫᱚ᱾ ᱚᱰᱚᱠ ᱫᱚ ᱟᱹᱣᱨᱤ ᱚᱰᱚᱠᱤᱧ᱾ ᱟᱞᱚᱢ ᱥᱩᱨᱩᱜᱼᱟ ᱤᱧ ᱴᱷᱮᱱ᱾ ᱮ ᱢᱟᱹᱭ, ᱪᱮᱫ? ᱛᱟᱦᱞᱮ ᱯᱚᱨᱮ ᱛᱮᱞᱟᱝ ᱨᱚᱯᱚᱲᱟ, ᱟᱢ ᱪᱟᱞᱟᱜᱼᱟ ᱛᱟᱦᱞᱮ᱾ ᱪᱮᱫᱟᱜ ᱮᱢ ᱪᱟᱞᱟᱜᱼᱟ? ᱦᱮᱸ, ᱡᱚᱛᱚ ᱟᱫᱚ ᱵᱟᱲᱟᱭ ᱢᱮ ᱛᱤᱧ ᱟᱢ ᱞᱟᱹᱭᱟ᱾ ᱟᱢ 10 ᱴᱟᱠᱟ᱾ ᱪᱟᱞᱟᱜ ᱢᱮ᱾ 10 ᱴᱟᱠᱟ, 10 ᱴᱟᱠᱟ᱾ ᱡᱟᱹᱥᱛᱤ ᱵᱟᱝ, ᱦᱮᱸ? ᱡᱟᱹᱥᱛᱤ᱾ ᱚᱠᱟ ᱛᱮᱢ ᱪᱟᱞᱟᱜᱼᱟ? ᱮᱱᱟ ᱪᱮᱫ ᱱᱟ ᱟᱢ ᱚᱱᱠᱟ ᱫᱚᱢ ᱫᱟᱞ ᱜᱚᱫᱤᱧ ᱠᱟᱱᱟ? ᱮᱱᱟ ᱤᱧ ᱢᱮᱱᱛᱮ ᱫᱟᱞᱮᱫ ᱢᱮ, ᱡᱟᱦᱟᱸᱭ ᱛᱟᱱᱟᱜ ᱠᱷᱟᱱ ᱛᱷᱟᱹᱭᱟᱹ ᱚᱰᱚᱠ ᱠᱮᱢᱟ᱾ ᱮᱱᱟ ᱪᱮᱫ ᱤᱧ ᱪᱤᱠᱟᱹ ᱠᱮᱜᱼᱟ ᱮᱱᱟ? ᱪᱮᱫ? ᱮᱱᱟ ᱫᱩᱲᱩᱵ ᱨᱮᱜᱮ ᱡᱷᱚᱛᱚᱢ ᱪᱷᱤᱰᱟᱹᱣ ᱠᱮᱫᱟ, ᱪᱮᱫ ᱮᱢ ᱪᱤᱠᱟᱹ ᱠᱮᱫᱟ? ᱟᱹᱣᱨᱤ ᱪᱷᱤᱰᱟᱹᱣ, ᱟᱹᱣᱨᱤ ᱚᱰᱚᱠᱤᱧ ᱫᱚ᱾ ᱟᱢ ᱢᱤᱫᱴᱤᱡ ᱛᱷᱤᱨ ᱠᱚᱜ ᱢᱮ᱾ ᱮ, ᱞᱟᱡᱟᱣ ᱥᱚᱨᱚᱢ ᱠᱚᱫᱚ ᱵᱩᱡᱷᱟᱹᱣ ᱢᱮ, ᱟᱢ ᱦᱤᱞᱤ ᱛᱟᱠᱚ ᱠᱟᱱᱟ ᱠᱚ, ᱟᱢ ᱫᱟᱹᱲ ᱟᱢ ᱚᱰᱚᱠ ᱞᱮᱱ, ᱤᱧ ᱚᱲᱟᱜ ᱠᱷᱚᱡ ᱟᱢ ᱚᱰᱚᱠ ᱞᱮᱱ᱾ ᱪᱮᱫ? ᱟᱢ ᱚᱲᱟᱜ ᱠᱷᱚᱱ ᱚᱰᱚᱠ ᱞᱮᱱ ᱢᱮ᱾ ᱤᱧᱟᱹᱜ ᱚᱲᱟᱜ ᱠᱷᱚᱱ ᱟᱹᱰᱤ ᱫᱤᱱ, ᱚᱲᱟᱜ ᱠᱷᱚᱱ᱾ ᱮ, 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 ᱡᱟᱱᱤ ᱠᱤᱱ ᱧᱮᱞ ᱪᱟᱞᱟᱜ᱾ ᱮ, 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 ᱱᱚᱛᱮ, ᱱᱚᱛᱮ, ᱰᱤᱵᱩ ᱠᱚ᱾ ᱡᱟ ᱥᱚᱨᱚ ᱠᱚ᱾ ᱟᱪᱪᱷᱟ, ᱪᱟᱢᱴᱩ ᱟᱞᱚᱢ ᱛᱷᱟᱭᱟ, ᱪᱟᱢᱴᱩ ᱟᱞᱚᱢ᱾ ᱱᱤᱛ ᱫᱚ ᱦᱳᱭᱱᱟ, ᱦᱳᱭᱱᱟ, ᱱᱤᱛ ᱫᱚ᱾ ᱢᱮᱫ ᱥᱟᱢᱱᱟ ᱨᱮ ᱞᱟᱡᱟ ᱥᱚᱨᱚᱢ ᱠᱚᱫᱚ ᱵᱟᱝ᱾ ᱪᱮᱫ ᱞᱟᱡᱟ? ᱤᱧ ᱫᱚ ᱩᱱᱤᱧ ᱫᱩᱞ ᱟᱠᱟᱱᱟ᱾ ᱦᱮᱸ᱾ ᱵᱷᱟᱜᱽᱣᱟ ᱨᱟᱲᱟᱭ ᱛᱟᱢ ᱥᱮ? ᱤᱭᱟᱹ, ᱟᱞᱚ, ᱟᱞᱚ, ᱤᱧ ᱫᱚ ᱵᱟᱝᱟ᱾ ᱵᱷᱟᱜᱽᱣᱟ ᱠᱚᱫᱚ ᱚᱪᱚᱜ ᱢᱮ᱾ ᱟᱹᱵᱤᱱ ᱞᱮᱠᱟ ᱫᱚᱧ ᱵᱟᱝ ᱠᱟᱱᱟ ᱱᱟ᱾ ᱮᱱᱟ ᱟᱹᱵᱤᱱ ᱞᱮᱠᱟᱱ ᱠᱚ ᱫᱚᱧ ᱵᱟᱝ ᱠᱟᱱᱟ᱾ ᱮᱱᱟ ᱟᱹᱵᱤᱱ ᱞᱮᱠᱟᱱ ᱠᱚ ᱫᱚᱧ ᱵᱟᱝ ᱠᱟᱱᱟ᱾ ᱪᱮᱫ ᱵᱤᱱ ᱪᱤᱠᱟᱹᱭᱟ? ᱤᱧ ᱫᱚ, ᱟᱭᱳ᱾ ᱡᱟᱸᱜᱟ ᱵᱟᱭ ᱴᱷᱤᱠᱟᱹ ᱠᱟᱹᱫᱤᱧᱟ, ᱵᱟᱭ ᱴᱷᱤᱠᱟᱹ᱾ ᱡᱟᱸᱜᱟ ᱪᱟᱞᱮ᱾ ᱡᱟᱸᱜᱟ ᱪᱟᱞᱮ᱾ ᱚᱠᱚᱭ ᱢᱮᱱᱟᱜ ᱯᱮᱭᱟ? ᱵᱟᱧᱪᱟᱣ, ᱵᱟᱧᱪᱟᱣ, ᱜᱚᱡ ᱠᱤᱫᱤᱧᱟ ᱠᱚ, ᱫᱟᱹᱭ ᱱᱟ᱾ ᱮ ᱫᱟᱹᱭ, ᱜᱚᱡ ᱠᱤᱫᱤᱧᱟ ᱠᱤᱱ ᱱᱟ᱾ ᱢᱟᱱᱟ, ᱟᱭᱳ ᱱᱟ, ᱚᱠᱟ ᱮ ᱪᱟᱢᱴᱩ, ᱵᱟᱹᱧ ᱵᱟᱹᱜᱤᱭᱟᱵᱤᱱᱟ᱾ ᱟᱹᱛᱩ ᱨᱤᱧ ᱵᱤᱪᱟᱹᱨᱟᱵᱤᱱᱟ᱾ ᱪᱮᱫᱟᱜ ᱵᱤᱱ ᱱᱚᱝᱠᱟᱧ ᱠᱟᱱᱟ? ᱟᱲᱟᱜ ᱠᱟᱹᱧ ᱢᱮ, ᱚᱠᱚᱭ ᱢᱮᱱᱟᱜ ᱯᱮ? ᱫᱟᱹᱲ ᱦᱤᱡᱩᱜ ᱯᱮ, ᱵᱟᱧᱪᱟᱣ ᱯᱮ ᱫᱟᱹᱭ ᱱᱟ᱾ ᱪᱤᱠᱟᱹᱭᱮᱱᱟᱢ ᱱᱟ? ᱫᱟᱹᱭ ᱱᱟ? ᱮᱱᱟ ᱚᱠᱟᱨᱮ ᱪᱮᱫ ᱪᱤᱠᱟᱹᱭᱮᱱᱟ ᱱᱟ? ᱮᱱᱟ ᱚᱠᱚᱭ ᱠᱚ ᱪᱤᱠᱟᱹ ᱠᱮᱫ ᱢᱮ ᱯᱟᱞᱮ? ᱮᱱᱟ, ᱮᱱᱟ ᱟᱹᱰᱤ ᱡᱳᱨ ᱦᱩᱨᱤ ᱠᱮᱫ ᱠᱚ, ᱪᱤᱠᱟᱹ ᱠᱮᱫᱮᱭᱟ ᱠᱚ ᱱᱟ? ᱮᱱᱟ, ᱫᱟᱹᱭ ᱱᱟ, ᱫᱟᱹᱭ ᱱᱟ, ᱚᱠᱟᱨᱮ ᱢᱮᱱᱟᱜ ᱢᱮᱭᱟ? ᱞᱚᱜᱚᱱ ᱱᱟ ᱦᱤᱡᱩᱜ ᱢᱮ ᱱᱟ, ᱭᱩ, ᱭᱩ᱾ ᱮᱱᱟ, ᱮᱱᱟ, ᱪᱤᱠᱟᱹᱭᱮᱱᱟᱢ? ᱮᱱᱟ, ᱪᱤᱠᱟᱹᱭᱮᱱᱟᱢ? ᱮᱱᱟ, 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 ᱚᱠᱟᱨᱮ ᱵᱚᱦᱚᱜ ᱫᱚᱢ ᱥᱟᱢᱵᱟᱣ ᱟᱠᱟᱫ ᱛᱟᱢᱟ ᱱᱟ? ᱚᱰᱚᱠ ᱛᱟᱢ ᱱᱟ, ᱚᱰᱚᱠ ᱛᱟᱢ ᱱᱟ᱾ ᱮᱱᱟ᱾ ᱮᱱᱟ, ᱮᱱᱟ, ᱵᱮᱨᱮᱫ ᱢᱮ ᱱᱟ᱾ ᱱᱚᱰᱮ ᱫᱚ ᱪᱮᱫᱟᱜ ᱵᱚᱦᱚᱜ ᱫᱚᱢ ᱥᱟᱢᱵᱟᱣ ᱟᱠᱟᱫ ᱛᱟᱢᱟ ᱱᱟ? ᱤᱧ ᱫᱚ ᱵᱟᱹᱧ ᱥᱟᱢᱵᱟᱣ ᱟᱠᱟᱫᱼᱟ᱾ ᱟᱫᱚ, ᱟᱫᱚᱢ ᱪᱤᱠᱟᱹᱭᱮᱱᱟ ᱱᱟ? ᱟᱭᱳ, ᱮᱱᱟ ᱵᱤᱡᱽᱞᱤ ᱨᱟᱯᱟᱜ ᱫᱟᱹᱭ᱾ ᱚᱠᱚᱭ ᱱᱟ? ᱤᱧ ᱵᱤᱡᱽᱞᱤ? ᱟᱢ ᱫᱚ ᱵᱟᱝᱟ᱾ ᱟᱫᱚ? ᱟᱢ ᱫᱚ ᱵᱟᱝᱟ ᱱᱟ᱾ ᱟᱫᱚ ᱚᱠᱚᱭ? ᱦᱟᱹᱱᱤ ᱛᱟᱞᱟ ᱫᱟᱹᱭ᱾ ᱪᱤᱠᱟᱹᱭᱮᱱᱟ ᱱᱟ? ᱳᱦᱳ, ᱮᱱᱟ ᱵᱟᱢ ᱵᱟᱲᱟᱭ ᱠᱟᱜᱼᱟ ᱢᱟᱥᱮ, ᱱᱚᱰᱮᱧ ᱦᱮᱡ ᱧᱟᱢ ᱠᱮᱫ ᱠᱤᱱ ᱫᱚ ᱦᱟᱱᱠᱟ ᱨᱮ᱾ ᱪᱮᱫ ᱱᱟ? ᱦᱟᱹᱱᱤ ᱥᱟᱹᱲᱤ ᱜᱚᱦᱚᱲ ᱠᱟᱜ ᱛᱟᱭᱟ᱾ ᱥᱟᱹᱲᱤ ᱜᱚᱦᱚᱲ ᱠᱟᱜ ᱛᱟᱭᱟ? ᱚᱠᱚᱭ ᱱᱟ? ᱦᱟᱹᱱᱤ ᱡᱮᱞ ᱪᱮᱴᱟᱜ ᱪᱟᱢᱴᱩ᱾ ᱮᱱᱟ, ᱩᱱᱤ ᱵᱤᱫᱷᱩ ᱨᱟᱯᱟᱜ ᱪᱟᱢᱴᱩ ᱩᱱ ᱢᱟᱨᱟᱝ ᱮ ᱠᱟᱸᱰᱚ ᱠᱟᱜᱼᱟᱭ? ᱦᱮᱡ ᱧᱟᱢ ᱠᱮᱫ ᱠᱤᱱᱟ ᱱᱚᱰᱮ ᱡᱚᱯᱚᱨ ᱡᱚᱞᱮ ᱫᱩᱲᱩᱵ ᱟᱛᱮ ᱢᱟᱱᱮ ᱥᱟᱹᱲᱤ ᱠᱚ ᱚᱱᱟ ᱠᱤᱱ ᱨᱟᱲᱟ ᱟᱠᱟᱫ ᱫᱚ ᱱᱚᱜᱼᱚᱭ᱾ ᱤᱱᱟ, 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 ᱪᱟᱵᱟ ᱠᱮᱜᱼᱟ ᱠᱤᱱᱟ, ᱪᱟᱵᱟ ᱠᱮᱜᱼᱟ ᱠᱤᱱ᱾ ᱚᱱᱟ ᱠᱷᱟᱹᱛᱤᱨ ᱛᱮ ᱪᱷᱩᱴᱟᱹᱣ ᱞᱮᱱᱟ, ᱮᱱᱟ ᱫᱟᱹᱭᱤᱧ ᱫᱟᱞ ᱠᱮᱫᱮᱭᱟ ᱪᱮᱫ ᱡᱚᱠᱷᱚᱱ, ᱩᱱᱤ ᱪᱟᱢᱴᱩ ᱟᱡ ᱦᱚᱸ ᱢᱮᱥᱟ ᱟᱛᱮ, ᱱᱚᱜᱼᱚ ᱱᱚᱰᱮ, ᱱᱚᱜᱼᱚᱭ ᱱᱚᱣᱟ ᱚᱵᱚᱥᱛᱟ ᱠᱤᱱ ᱪᱮᱫ ᱤᱭᱟᱹ ᱵᱟᱱᱟ ᱦᱚᱲ ᱛᱮ? ᱟᱨ ᱵᱟᱪᱮ ᱛᱟ ᱨᱮᱰᱮᱫ ᱦᱚᱴᱚ ᱟᱛᱮ ᱠᱤᱱ ᱫᱟᱹᱲ ᱠᱟᱜᱼᱟ᱾ ᱤᱱᱟ᱾ ᱚᱱᱟ ᱡᱟᱸᱜᱟ, ᱤᱱᱟ ᱡᱟᱸᱜᱟ ᱠᱚ ᱨᱟᱲᱟᱭᱮᱱ ᱛᱤᱧᱟ᱾ ᱡᱟᱸᱜᱟ? ᱡᱟᱸᱜᱟ ᱠᱚ ᱠᱤᱱ ᱛᱚᱞ ᱨᱮᱫ ᱛᱤᱧᱟ᱾ ᱡᱟᱸᱜᱟ ᱠᱚ? ᱟᱨ ᱵᱟᱪᱮ ᱛᱟ᱾ ᱤᱱᱟ ᱱᱩᱠᱤᱱ ᱩᱱᱟᱹᱜ ᱠᱤᱱ ᱰᱮᱧᱡᱟᱨ᱾ ᱟᱨ ᱵᱟᱪᱮ ᱛᱟ, ᱦᱟᱭ ᱨᱮ᱾ ᱤᱱᱟ᱾ ᱟᱹᱠᱤᱱ ᱫᱚ ᱱᱚᱰᱮ ᱢᱟᱱᱮ ᱦᱚᱲ ᱴᱷᱮᱱ ᱵᱟᱹᱠᱤᱱ ᱵᱟᱲᱟᱭ ᱦᱚᱪᱚ ᱠᱟᱛᱮ ᱢᱟᱱᱮ ᱡᱚᱯᱚᱨ ᱡᱚᱞᱮ ᱱᱚᱰᱮ ᱩᱠᱩ ᱨᱮᱠᱤᱱ ᱤᱭᱟᱹᱭᱮᱫᱼᱟ ᱱᱟ᱾ ᱤᱱᱟ ᱱᱩᱱ ᱢᱟᱨᱟᱝ ᱵᱷᱩᱞ᱾ ᱤᱱᱟ ᱦᱚᱲ ᱠᱚ ᱧᱮᱞ ᱞᱮᱱᱠᱷᱟᱱ ᱪᱮᱫ ᱠᱚ ᱵᱷᱟᱹᱵᱤᱭᱟ ᱟᱸᱡᱚᱢ ᱞᱮᱠᱷᱟᱱ ᱢᱟᱥᱮ? ᱚᱱᱟ ᱜᱮᱛᱚᱧ ᱵᱩᱡᱷᱟᱹᱣᱟᱜ ᱠᱤᱱᱟ, ᱞᱟᱹᱭ ᱟᱹᱠᱤᱱ ᱟᱹᱞᱤᱧᱟᱜ ᱤᱭᱟᱹ, ᱟᱹᱞᱤᱧ ᱡᱟᱦᱟᱸ ᱟᱹᱞᱤᱧᱟᱜ ᱤᱪᱪᱷᱟᱹ᱾ ᱟᱨ ᱵᱟᱪᱮ ᱛᱟ᱾ ᱤᱱᱟ ᱪᱚ, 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 ᱚᱠᱟᱨᱮ ᱢᱮᱱᱟᱜ ᱠᱤᱱᱟ? ᱪᱚ ᱥᱮ᱾ ᱪᱚᱞᱚ, ᱤᱫᱤᱧ ᱢᱮ, ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱪᱟᱢᱴᱩ, ᱪᱟᱢᱴᱩ, ᱪᱮᱫ ᱞᱮᱠᱟᱢ ᱫᱟᱹᱲᱮᱜᱼᱟ? ᱮ, ᱪᱟᱢᱴᱩᱢ ᱛᱟᱲᱟᱢ ᱫᱟᱲᱮᱭᱟᱜᱼᱟ ᱥᱮ ᱵᱟᱝᱟ? ᱦᱮᱸ? ᱮ, ᱦᱤᱞᱤ᱾ ᱦᱮᱸ? ᱟᱫᱚ ᱵᱟᱹᱧ ᱛᱟᱲᱟᱢ ᱫᱟᱲᱮᱭᱟᱜᱼᱟ᱾ ᱵᱟᱢ ᱛᱟᱲᱟᱢ ᱫᱟᱲᱮᱭᱟᱜᱼᱟ? ᱮ, ᱡᱟᱸᱜᱟ ᱦᱟᱹᱥᱩ᱾ ᱯᱟᱸᱡᱟ ᱧᱟᱢ ᱞᱟᱝᱟ ᱠᱚ ᱦᱟᱸᱜ᱾ ᱢᱟᱥᱮ, ᱢᱟᱥᱮ, ᱛᱟᱢᱤᱞᱱᱟᱰᱩ ᱞᱟᱝ ᱥᱮᱱᱚᱜᱼᱟ, ᱛᱟᱢᱤᱞᱱᱟᱰᱩ ᱥᱮᱫ ᱨᱮ ᱵᱚᱨᱚᱢ ᱚᱱᱛᱮ ᱨᱮᱞᱟᱝ ᱛᱟᱦᱮᱱᱟ᱾ ᱢᱟᱥᱮ, ᱢᱟᱥᱮ᱾ ᱮ, ᱪᱟᱢᱴᱩ᱾ ᱮ, ᱡᱩᱛᱟᱹ ᱚᱠᱟᱭᱮᱱ ᱛᱤᱧᱟᱹ? ᱡᱩᱛᱟᱹ ᱥᱟᱵ ᱢᱮ, ᱡᱩᱛᱟᱹ ᱥᱟᱵ ᱢᱮ, ᱪᱟᱢᱴᱩ᱾ ᱦᱮᱸ? ᱫᱮ, ᱫᱮ, ᱫᱮ᱾ ᱫᱮ, ᱛᱤᱱᱟᱹᱜ ᱤᱧ ᱫᱟᱲᱮᱭᱟᱜ ᱠᱟᱱᱟ᱾ ᱮ, ᱞᱮ, ᱟᱫᱚ ᱵᱟᱹᱧ ᱛᱟᱲᱟᱢ ᱫᱟᱲᱮᱭᱟᱜᱼᱟ᱾ ᱦᱮᱸ, ᱢᱮ, ᱤᱫᱤ ᱢᱮᱭᱟ, ᱫᱮ, ᱫᱮ᱾ ᱫᱮ, ᱫᱮ, ᱪᱟᱢᱴᱩ, ᱫᱮ, ᱥᱟᱵ ᱠᱚᱜ ᱢᱮ, ᱪᱟᱢᱴᱩ, ᱦᱮᱸ᱾ ᱥᱟᱵ ᱠᱚᱜ ᱢᱮ, ᱪᱟᱢᱴᱩ᱾ ᱦᱟᱯᱮ, ᱪᱟᱢᱴᱩ᱾ ᱱᱚᱜᱼᱚᱭ ᱱᱚᱛᱮ ᱛᱮ, ᱱᱚᱜᱼᱚᱭ ᱱᱚᱛᱮ᱾ ᱮᱱᱟ ᱢᱟᱹᱭ, ᱟᱯᱮ, ᱮᱱᱟ ᱫᱟᱹᱭ, ᱟᱢ ᱫᱚ ᱪᱮᱫ ᱦᱚᱸ ᱱᱚᱣᱟ ᱵᱤᱥᱚᱭ ᱵᱟᱢ ᱵᱟᱲᱟᱭᱟ, ᱱᱚᱣᱟ ᱵᱤᱥᱚᱭ ᱵᱟᱢ ᱵᱟᱲᱟᱭᱟ᱾ ᱧᱮᱞ ᱥᱮ ᱚᱠᱟ ᱞᱮᱠᱟᱭ ᱴᱷᱮᱞᱟᱣ ᱠᱮᱫ ᱛᱤᱧᱟ᱾ ᱪᱮᱫ ᱵᱟᱹᱧ ᱵᱟᱲᱟᱭᱟ, ᱡᱷᱚᱛᱚᱭ ᱞᱟᱹᱭ ᱠᱟᱣᱫᱤᱧᱟ ᱱᱟ ᱢᱟᱹᱭ᱾ ᱪᱮᱫ ᱮ ᱞᱟᱹᱭᱟᱫ ᱢᱮᱭᱟ ᱞᱟᱹᱭ ᱢᱮᱥᱮ? ᱚᱸᱰᱮ ᱧᱮᱞ ᱟᱠᱟᱫ ᱵᱤᱱᱟ ᱱᱟ, ᱪᱮᱫ ᱵᱤᱱ ᱪᱮᱫ ᱮ ᱧᱮᱞ ᱠᱮᱫ ᱞᱤᱧᱟ? ᱪᱮᱫ ᱵᱤᱱ ᱪᱤᱠᱟᱹᱭᱮᱫ ᱛᱟᱦᱮᱸᱱᱟ ᱚᱸᱰᱮ? ᱧᱮᱞ ᱢᱮ ᱱᱟ, ᱥᱟᱹᱲᱤ ᱯᱷᱟᱹᱴᱩᱞ ᱠᱟᱱ ᱛᱟᱭᱟ ᱥᱮ ᱵᱟᱝᱟ, ᱧᱮᱞ ᱢᱮ᱾ ᱥᱟᱹᱲᱤ ᱯᱷᱟᱹᱴᱩᱞ ᱠᱟᱱ ᱛᱟᱭᱟ ᱥᱮ ᱵᱟᱝᱟ? ᱮᱱᱟ ᱱᱚᱣᱟ ᱫᱚ ᱫᱟᱹᱲ ᱫᱟᱹᱲ ᱛᱮ᱾ ᱫᱟᱹᱲ ᱫᱟᱹᱲ ᱫᱟᱹᱲ᱾ ᱚᱸᱰᱮ ᱜᱮ, ᱚᱸᱰᱮ ᱜᱮ᱾ ᱮᱱᱟ ᱟᱫᱚ, ᱪᱮᱫᱟᱜ ᱮᱢ ᱫᱟᱹᱲ ᱠᱟᱜ? ᱥᱟᱹᱨᱤ ᱠᱟᱛᱷᱟ ᱟᱫᱚ ᱞᱟᱹᱭ ᱢᱮ᱾ ᱱᱩᱭ ᱜᱮ ᱫᱷᱚᱢᱠᱟᱣᱮᱫ ᱞᱤᱧ ᱫᱚᱭ᱾ ᱪᱮᱫ ᱮ ᱫᱷᱚᱢᱠᱟᱣ ᱠᱮᱫ ᱵᱤᱱᱟ? ᱟᱹᱛᱩ ᱦᱚᱲᱮ ᱦᱚᱦᱚ ᱟᱠᱚᱣᱟ᱾ ᱟᱹᱛᱩ ᱦᱚᱲᱮ ᱦᱚᱦᱚ ᱟᱠᱚᱣᱟ᱾ ᱦᱟᱹᱱᱤ ᱚᱠᱟᱨᱮ ᱠᱟᱵᱟ ᱠᱩᱵᱩᱜ ᱠᱟᱱᱟ, ᱧᱮᱞ ᱢᱮ᱾ ᱮ, ᱰᱟᱸᱰᱟ ᱚᱠᱟ ᱛᱤᱧᱟ, ᱧᱩᱨ ᱟᱠᱟᱱ ᱛᱤᱧᱟ ᱰᱟᱸᱰᱟ᱾ ᱟᱯᱮ ᱥᱮ ᱟᱢ ᱫᱩᱲᱩᱵ ᱢᱮ᱾ ᱱᱚᱣᱟ, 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 ᱱᱚᱣᱟ ᱪᱟᱢᱴᱩ ᱜᱮ ᱟᱥᱚᱞᱤ ᱜᱩᱲᱤᱫᱟᱨ᱾ ᱱᱩᱭ ᱜᱮ ᱵᱟᱥᱮ᱾ ᱠᱷᱟᱹᱞᱤ ᱟᱢ ᱫᱚ ᱫᱟᱹᱭ ᱪᱮᱫ ᱦᱚᱸ ᱵᱟᱝ ᱵᱟᱲᱟᱭ ᱠᱟᱛᱮ ᱮᱢ ᱫᱟᱹᱲ ᱠᱟᱜᱼᱟ ᱱᱚᱛᱮ᱾ ᱪᱮᱫ ᱵᱟᱹᱧ ᱵᱟᱲᱟᱭᱟ, ᱞᱟᱹᱭ ᱢᱮᱥᱮ᱾ ᱡᱚᱛᱚᱣᱟᱜ ᱮ ᱞᱟᱹᱭ ᱠᱟᱜᱼᱟ ᱡᱮ ᱜᱩᱰ, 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 ᱡᱚᱛᱚᱣᱟᱜ᱾ ᱦᱳᱭ᱾ ᱤᱧ ᱫᱚ ᱚᱸᱰᱮ ᱩᱢ ᱨᱮᱛᱤᱧ ᱜᱮᱫᱚᱜ ᱠᱟᱱ ᱛᱟᱦᱮᱸᱫ᱾ ᱦᱮᱸ, ᱩᱢ ᱨᱮᱛᱮᱢ ᱜᱮᱫᱚᱜ ᱛᱟᱦᱮᱸᱫ᱾ ᱪᱟᱢᱴᱩᱭ ᱦᱮᱡ ᱮᱱᱟᱭ, ᱯᱟᱹᱨᱣᱟᱹ ᱵᱩᱛᱩᱞᱮ ᱠᱚᱭ ᱠᱮᱫᱤᱧᱟ᱾ ᱟᱫᱚ ᱚᱱᱟᱜᱤᱧ ᱚᱰᱚᱠᱟᱭ ᱞᱟᱹᱜᱤᱫᱼᱟ᱾ ᱦᱳᱭ᱾ ᱤᱱᱟᱹ ᱵᱤᱥᱚᱭ ᱜᱮᱞᱤᱧ ᱨᱚᱯᱚᱲ ᱠᱟᱱ ᱛᱟᱦᱮᱸᱫ᱾ ᱵᱟᱝᱟ, ᱚᱰᱚᱠ ᱫᱚ ᱵᱟᱝᱟ᱾ ᱟᱫᱚ? ᱥᱮᱨᱮᱧ ᱟᱛᱮ ᱱᱟ ᱡᱚᱯᱚᱨ ᱡᱚᱞᱮ ᱠᱤᱱ ᱫᱩᱲᱩᱵ ᱞᱮᱱᱟ, ᱟᱨ ᱦᱟᱹᱲᱩᱵ ᱜᱚᱫ ᱮ ᱠᱟᱱ ᱛᱟᱦᱮᱸ ᱫᱚ᱾ ᱪᱟᱠᱷᱱᱟ ᱜᱮᱞᱤᱧ ᱡᱚᱢᱮᱫ ᱛᱟᱦᱮᱸᱫ᱾ ᱪᱟᱠᱷᱱᱟ ᱜᱮ᱾ ᱪᱟᱠᱷᱱᱟ ᱠᱚᱫᱚ ᱵᱟᱹᱠᱤᱱ ᱡᱚᱢᱮᱫ ᱛᱟᱦᱮᱸᱫ᱾ ᱟᱹᱵᱤᱱ ᱞᱤᱧ ᱠᱟᱛᱷᱟ ᱫᱚ ᱟᱹᱣᱨᱤ ᱵᱩᱡᱷᱟᱹᱣ᱾ ᱵᱟᱝᱟ, ᱠᱟᱛᱷᱟ ᱵᱟᱹᱧ ᱵᱩᱡᱷᱟᱹᱣ ᱠᱟᱫᱟ᱾ ᱪᱮᱫ ᱪᱟᱠᱷᱱᱟ ᱡᱚᱢ? ᱱᱚᱜᱼᱚ ᱱᱚᱝᱠᱟ, ᱱᱚᱜᱼᱚ ᱱᱚᱝᱠᱟ, ᱱᱚᱜᱼᱚ ᱱᱚᱝᱠᱟ, ᱱᱚᱜᱼᱚ ᱱᱚᱝᱠᱟ᱾ ᱱᱚᱝᱠᱟ, ᱱᱚᱝᱠᱟ, ᱱᱚᱝᱠᱟ᱾ ᱯᱟᱹᱣᱨᱟᱹ ᱧᱩ, ᱱᱩᱭ ᱫᱚ ᱯᱟᱹᱣᱨᱟᱹ ᱟᱹᱠᱷᱨᱤᱧ ᱛᱮᱫᱚ ᱵᱟᱝ᱾ ᱮᱱᱟ ᱤᱨᱤᱞᱤᱧ ᱵᱟᱹᱱᱩᱜ ᱮᱭᱟ ᱢᱮᱱᱛᱮ ᱩᱛᱤ ᱥᱩᱛᱤ ᱵᱟᱹᱲᱛᱤ ᱪᱟᱵᱟᱜ ᱠᱟᱱᱟ᱾ ᱮ ᱫᱮ, ᱱᱩᱭ ᱫᱚ ᱯᱟᱹᱣᱨᱟᱹ ᱟᱹᱠᱷᱨᱤᱧ ᱛᱮ ᱥᱮ ᱱᱚᱜᱼᱚ ᱱᱚᱝᱠᱟ ᱰᱟᱺᱜᱩᱣᱟᱹ ᱠᱚᱭ ᱯᱷᱚᱥᱟᱭᱮᱫ ᱠᱚᱣᱟ ᱱᱟ᱾ ᱟᱞᱚᱢ ᱨᱟᱹᱜᱤ ᱦᱚᱪᱚᱧᱟ, ᱤᱧ ᱫᱚ ᱵᱟᱲᱟᱭ ᱜᱤᱭᱟᱹᱧ᱾ ᱫᱟᱞ ᱢᱮᱭᱟ ᱪᱮᱫ ᱵᱟᱹᱵᱩ? ᱧᱮᱞᱟᱢ᱾ ᱚᱠᱟᱛᱮᱢ ᱨᱟᱠᱟᱵ ᱪᱮᱫ ᱱᱟ? ᱯᱷᱟᱥᱲᱟᱹᱧ ᱠᱟᱱᱟ ᱱᱟ, ᱯᱷᱟᱥᱲᱟᱹᱧ ᱠᱟᱱᱟ ᱱᱟ᱾ ᱮᱱᱟ, ᱮᱱᱟ, ᱢᱟ, ᱮᱱᱟ, ᱮᱢᱟ ᱫᱤᱧ ᱫᱚ᱾ ᱮᱱᱟ, ᱮᱢᱟ, ᱮᱢᱟ᱾ ᱟᱹᱛᱩ ᱠᱚᱲᱟ ᱯᱷᱚᱥᱟ ᱠᱟᱱ ᱱᱚᱰᱮ ᱦᱚᱲ ᱟᱞᱚᱢ ᱫᱟᱞ ᱠᱚᱣᱟ᱾ ᱮᱱᱟ, ᱛᱤᱱᱟᱹᱜ ᱮᱢ ᱵᱷᱩᱞᱟ? ᱛᱤᱱᱟᱹᱜ ᱮᱢ ᱵᱷᱩᱞᱟ? ᱪᱮᱫ ᱮᱢ ᱞᱟᱹᱭᱮᱫ ᱛᱟᱦᱮᱸᱫ? ᱦᱮᱸ ᱱᱟ? ᱪᱮᱫ ᱤᱧ ᱞᱟᱹᱭᱮᱫ ᱛᱟᱦᱮᱸᱫ? ᱪᱮᱫ ᱮᱢ ᱵᱷᱟᱹᱵᱤ ᱠᱟᱱᱟ? ᱪᱮᱫ ᱮᱢ ᱵᱷᱟᱹᱵᱤ ᱠᱟᱱᱟ? ᱪᱮᱫ ᱮᱢ ᱵᱷᱟᱹᱵᱤ ᱠᱟᱱᱟ? ᱵᱚᱫᱢᱟᱥ ᱫᱚᱭ ᱦᱮᱱᱟ᱾ ᱪᱮᱫ ᱠᱚ ᱥᱤᱠᱷᱱᱟᱹᱛᱚᱜᱼᱟ ᱦᱚᱲ ᱫᱚ ᱦᱮᱱᱟ᱾ ᱱᱚᱜᱼᱚ ᱱᱚᱝᱠᱟ ᱯᱟᱹᱣᱨᱟᱹ ᱟᱹᱠᱷᱨᱤᱧ ᱛᱮ ᱱᱚᱝᱠᱟ ᱠᱚᱲᱟᱢ ᱜᱚᱫ ᱠᱟᱠᱚᱣᱟ ᱵᱟᱝ, ᱦᱮᱸ? ᱟᱹᱛᱩ ᱵᱟᱹᱦᱩ ᱠᱩᱲᱤ ᱠᱟᱛᱷᱟ ᱜᱮᱢ ᱵᱚᱫᱱᱟᱢ ᱪᱟᱵᱟᱭᱟ᱾ ᱦᱮᱸ? ᱟᱢ ᱪᱟᱢᱯᱩ ᱵᱚᱫᱢᱟᱥ᱾ ᱟᱨᱮᱢ ᱦᱤᱡᱩᱜᱼᱟ ᱟᱡ ᱴᱷᱮᱱ? ᱪᱮᱫ? ᱟᱨᱮᱢ ᱦᱤᱡᱩᱜᱼᱟ? ᱞᱟᱹᱭ ᱢᱮ᱾ ᱦᱤᱡᱩᱜ ᱟᱢ ᱛᱮᱦᱮᱧ ᱠᱷᱚᱱᱟᱜ? ᱱᱩᱭ ᱫᱚ ᱟᱞᱮ ᱫᱚᱞᱮ ᱟᱹᱛᱩ ᱵᱟᱹᱦᱩ ᱠᱩᱲᱤ ᱠᱟᱱᱟ᱾ ᱵᱩᱡᱷᱟᱹᱣ? ᱫᱤᱥᱚᱢ ᱦᱚᱲ ᱱᱚᱣᱟ ᱠᱟᱛᱷᱟ ᱠᱚ ᱟᱸᱡᱚᱢ ᱠᱷᱟᱱ ᱪᱮᱫ ᱠᱚ ᱵᱷᱟᱹᱵᱤ? ᱟᱫᱚ ᱛᱤᱱᱟᱹᱜ ᱵᱮᱥ ᱠᱚ ᱵᱩᱡᱷᱟᱹᱣ ᱞᱮ ᱟᱹᱛᱩ ᱵᱟᱹᱦᱩ ᱠᱩᱲᱤ ᱵᱟᱫᱮ᱾ ᱟᱨ ᱫᱟᱹᱭ ᱢᱤᱫᱴᱤᱡ ᱟᱹᱰᱤ ᱱᱟ ᱵᱚᱫᱱᱟᱢ ᱪᱟᱵᱟ ᱠᱮᱫ ᱟᱹᱛᱩ ᱵᱟᱱᱟ᱾ ᱵᱟᱝ, ᱦᱮᱸ? ᱟᱵᱚ ᱵᱚᱱ ᱚᱯᱚᱢᱟᱱᱚᱜ ᱠᱟᱱ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱦᱮᱸ? ᱛᱤᱱᱟᱹᱜ ᱱᱟ ᱵᱩᱡᱷᱟᱹᱣ ᱟᱢ, ᱦᱮᱸ ᱱᱟ? ᱪᱮᱫ ᱠᱚ ᱢᱮᱛᱟ ᱵᱚᱱᱟ ᱫᱤᱥᱚᱢ ᱦᱚᱲ? ᱦᱟᱹᱱᱤ ᱱᱟ ᱪᱤᱞᱤ? ᱦᱟᱹᱱᱤ ᱤᱨᱤᱞᱤᱧ ᱠᱚᱲᱟ, ᱩᱱᱤ ᱦᱚᱸ ᱩᱱᱤ ᱥᱟᱞᱟᱜ ᱦᱚᱸ ᱚᱱᱠᱟ᱾ ᱦᱮᱸ? ᱱᱩᱭ ᱟᱨᱦᱚᱸ ᱡᱚᱴᱟᱣ ᱟᱱᱟ᱾ ᱱᱩᱭ ᱟᱨᱦᱚᱸ ᱡᱚᱴᱟᱣ ᱟᱱᱟ᱾ ᱦᱮᱸ? ᱪᱮᱫ ᱮᱢ ᱪᱟᱹᱞᱩ ᱠᱟᱜᱼᱟ, ᱦᱮᱸ ᱫᱟᱹᱭ? ᱪᱮᱫ ᱫᱷᱚᱱᱟᱢ ᱪᱟᱹᱞᱩ ᱠᱟᱜᱼᱟ ᱥᱮ ᱱᱟ? ᱚᱱᱟ ᱠᱷᱟᱹᱛᱤᱨ ᱟᱹᱞᱤᱧ ᱟᱹᱛᱩ ᱵᱟᱹᱦᱩ ᱠᱩᱲᱤ ᱵᱚ ᱵᱚᱫᱱᱟᱢᱚᱜ ᱠᱷᱟᱹᱛᱤᱨ ᱟᱹᱛᱩ ᱨᱮ ᱵᱟᱹᱞᱤᱧ ᱵᱤᱪᱟᱹᱨᱟᱢ ᱠᱟᱱᱟ᱾ ᱱᱚᱰᱮ ᱜᱮᱞᱤᱧ ᱨᱟᱯᱟ ᱫᱟᱯᱟᱭᱮᱜᱼᱟ ᱠᱟᱛᱷᱟ᱾ ᱦᱳᱭ, ᱱᱚᱰᱮ ᱜᱮᱞᱤᱧ ᱫᱟᱯᱟᱞ ᱦᱚᱴᱚ ᱠᱟᱜ ᱠᱟᱱᱟ᱾ ᱟᱨ ᱵᱟᱠᱷᱟᱱ ᱫᱚ ᱟᱹᱛᱩ ᱨᱮᱵᱚ ᱵᱤᱪᱟᱹᱨ ᱦᱚᱪᱚᱜ ᱠᱷᱟᱱ ᱟᱹᱰᱤ ᱵᱚᱫᱱᱟᱢ ᱟᱹᱰᱤ ᱵᱚᱫᱱᱟᱢ᱾ ᱠᱟᱛᱷᱟ ᱫᱚ ᱚᱠᱚᱭ ᱦᱚᱸ ᱵᱟᱯᱮ ᱟᱸᱡᱚᱢᱮᱜᱼᱟ᱾ ᱪᱮᱫ ᱠᱟᱛᱷᱟ? ᱤᱧᱟᱹᱜ ᱢᱚᱱᱮ ᱠᱟᱛᱷᱟ ᱚᱠᱚᱭ ᱦᱚᱸ ᱵᱟᱯᱮ ᱵᱩᱡᱷᱟᱹᱣᱮᱜᱼᱟ᱾ ᱪᱮᱫ ᱠᱟᱛᱷᱟ ᱱᱟ? ᱥᱟᱺᱜᱤᱧ ᱵᱩᱨᱩ ᱫᱚ ᱫᱤᱥᱚᱢ ᱦᱚᱲ ᱠᱚ ᱧᱮᱞᱟ᱾ ᱤᱧᱟᱹᱜ ᱡᱤᱣᱤ ᱞᱚᱜᱼᱟ, ᱚᱠᱚᱭ ᱧᱮᱞᱟ? ᱤᱧᱟᱹᱜ ᱡᱤᱣᱤ ᱞᱚᱜᱼᱟ, ᱚᱠᱚᱭ ᱧᱮᱞᱟ? ᱚᱠᱚᱭ ᱧᱮᱞᱟ? ᱦᱚᱧᱦᱟᱨ ᱤᱧ ᱫᱚ ᱵᱟᱭ ᱧᱮᱞ ᱠᱟᱜ ᱵᱟᱱᱟ᱾ ᱦᱳᱭ? ᱦᱮᱸ? ᱩᱰᱤ ᱨᱟᱜ ᱥᱟᱱᱟᱭᱮᱫ ᱢᱮᱭᱟ ᱱᱟ, ᱩᱰᱤ ᱫᱩᱠᱮᱢ ᱵᱩᱡᱷᱟᱹᱣᱮᱫᱼᱟ ᱵᱟᱱᱟ᱾ ᱤᱨᱤᱞ ᱤᱧ ᱫᱚ ᱵᱟᱭ ᱵᱩᱡᱷᱟᱹᱣ ᱫᱟᱲᱮᱭᱟᱜ ᱠᱟᱱᱟ ᱟᱢᱟᱜ ᱠᱟᱛᱷᱟ ᱫᱚ, ᱵᱟᱝ? ᱩᱱᱤ ᱠᱟᱹᱢᱤ ᱱᱟᱞᱦᱟ ᱪᱟᱞᱟᱣ ᱟᱠᱟᱱ ᱫᱚ ᱱᱟ᱾ ᱟᱫᱚ? ᱟᱫᱚ ᱱᱚᱰᱮ ᱱᱩᱠᱩᱢ ᱵᱩᱡᱷᱟᱹᱣ ᱦᱚᱪᱚᱭᱮᱫ ᱠᱚᱣᱟ ᱵᱟᱝ? ᱦᱮᱸ? ᱩᱰᱤ ᱫᱟᱭᱟ ᱛᱮ ᱥᱮᱨᱮᱧ ᱜᱚᱫ ᱠᱟᱜᱼᱟ, ᱥᱟᱺᱜᱤᱧ ᱵᱩᱨᱩ ᱞᱚᱜ ᱠᱟᱱ᱾ ᱚᱠᱚᱭᱮ ᱧᱮᱞᱟ? ᱦᱮᱸ᱾ ᱤᱧᱟᱹᱜ ᱡᱤᱣᱤ ᱞᱚᱜ ᱠᱟᱱ ᱫᱚ᱾ ᱚᱱᱟ ᱪᱮᱫ ᱛᱮ ᱤᱧ ᱫᱚ ᱵᱟᱹᱧ ᱵᱟᱲᱟᱭᱟ ᱚᱱᱟ ᱠᱚᱫᱚ᱾ ᱮᱱᱮ᱾ ᱦᱮᱸ᱾ ᱟᱞᱚᱢ ᱵᱟᱹᱜᱤᱭᱟᱹᱧᱟ᱾ ᱦᱟᱹᱱᱤ, ᱧᱮᱞ᱾ ᱟᱢ ᱵᱮᱜᱚᱨ ᱵᱟᱹᱧ ᱛᱟᱦᱮᱱᱟ᱾ ᱟᱭᱳ᱾ ᱚᱠᱚᱭ ᱵᱮᱜᱚᱨ ᱵᱟᱢ ᱛᱟᱦᱮᱱᱟ? ᱚᱠᱚᱭ ᱵᱮᱜᱚᱨ ᱵᱟᱢ ᱛᱟᱦᱮᱱᱟ? ᱟᱯᱮ ᱚᱲᱟᱜ ᱪᱟᱞᱟᱜ ᱢᱮ, ᱤᱧ ᱟᱞᱮ ᱚᱲᱟᱜ ᱤᱧ ᱪᱟᱞᱟᱜ ᱠᱟᱱᱟ᱾ ᱪᱟᱞᱟᱜ ᱢᱮ, ᱚᱠᱟ ᱞᱮᱠᱟ ᱫᱩᱲᱩᱵ ᱟᱠᱟᱱᱟ? ᱦᱟᱱᱟ ᱡᱩᱛᱟᱹ ᱠᱚ, ᱡᱩᱛᱟᱹ ᱠᱚ ᱥᱟᱵ ᱢᱮ᱾ ᱡᱩᱛᱟᱹ ᱫᱚ ᱪᱟᱯᱟᱫ, ᱪᱟᱯᱟᱫ, ᱧᱮᱞᱟᱢ, ᱧᱮᱞᱟᱢ, ᱧᱮᱞᱟᱢ᱾ ᱛᱮᱦᱮᱧ ᱠᱷᱚᱱ ᱯᱟᱹᱣᱨᱟᱹ ᱧᱩ ᱟᱞᱚᱢ ᱦᱤᱡᱩᱜᱼᱟ᱾ ᱟᱢ ᱫᱟᱹᱭ ᱦᱚᱸ ᱯᱟᱹᱣᱨᱟᱹ ᱟᱞᱚᱢ ᱵᱷᱟᱹᱴᱤᱭᱟ᱾ ᱟᱨ ᱱᱩᱠᱩᱣᱟᱜ ᱰᱷᱤᱯᱟᱹ ᱟᱞᱚᱢ ᱦᱤᱡᱩᱜᱼᱟ, ᱞᱟᱹᱭᱟᱢ ᱠᱟᱹᱱᱟᱹᱧ᱾ ᱟᱨ ᱱᱩᱭ ᱫᱟᱹᱭ ᱦᱚᱸ ᱢᱮᱛᱟᱭ ᱯᱟᱹᱣᱨᱟᱹ ᱟᱞᱚᱭ ᱵᱷᱟᱹᱴᱤ ᱢᱮ ᱛᱮᱦᱮᱧ ᱠᱷᱚᱱ᱾ ᱠᱚᱲᱟᱭ ᱜᱚᱴ ᱠᱟᱜ ᱠᱟᱱᱟ᱾ ᱪᱟᱞᱟᱠᱤ ᱦᱚᱧ ᱢᱮᱛᱟᱢ ᱠᱟᱱᱟ, ᱯᱟᱹᱣᱨᱟᱹ ᱟᱞᱚᱢ ᱵᱷᱟᱹᱴᱤᱭᱟ᱾ ᱯᱟᱹᱣᱨᱟᱹᱢ ᱵᱷᱟᱹᱴᱤ ᱛᱮ ᱠᱚᱲᱟᱢ ᱜᱚᱴᱮᱡ ᱠᱚᱣᱟ᱾ ᱪᱤᱯᱚ ᱪᱚᱯᱚᱭ ᱛᱟᱞᱟ᱾ ᱚᱠᱟ ᱛᱟᱞᱟᱢ ᱠᱚᱭᱚᱜ ᱠᱟᱜ ᱧᱮᱞᱟᱢ ᱦᱩᱴᱟᱹ᱾ ᱦᱮᱞᱳ᱾